ᱥᱟᱱᱟᱢ ᱠᱚᱜᱮ ᱡᱚᱦᱟᱨ᱾ SWS season 1 ᱨᱮᱱᱟᱜ ᱛᱷᱟᱨᱰ ᱨᱟᱣᱩᱱᱰ ᱨᱮ ᱫᱚᱥᱟᱨ ᱠᱟᱨᱛᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱᱟ᱾ ᱟᱨ ᱚᱱᱟ ᱥᱟᱶᱛᱮ ᱥᱟᱹᱜᱩᱱ ᱫᱟᱨᱟᱢ ᱛᱟᱦᱮᱱᱟ ᱢᱚᱞᱤᱱᱟ ᱢᱟᱱᱰᱤ ᱜᱚᱢᱠᱮ ᱛᱤᱠᱤᱱ, ᱡᱚᱦᱟᱨ ᱜᱮ᱾ ᱡᱚᱦᱟᱨ ᱜᱮ᱾ ᱛᱚ ᱟᱹᱰᱤ ᱥᱟᱨᱦᱟᱣ ᱨᱮᱱᱟᱜ ᱠᱟᱛᱷᱟ᱾ ᱟᱨ ᱡᱟᱠ ᱜᱮ ᱛᱟᱞᱟᱨᱮ ᱟᱹᱰᱤ ᱫᱤᱱ ᱜᱮᱯ ᱜᱚᱫ ᱮᱱᱟ, ᱟᱫᱚ ᱪᱮᱫ ᱞᱮᱠᱟ ᱪᱚ ᱛᱟᱦᱮᱸ ᱵᱟᱲᱟ ᱦᱩᱭ ᱞᱮᱱ, ᱵᱮᱥ ᱜᱮᱯᱮ ᱛᱟᱦᱮᱸ ᱞᱮᱱᱟ ᱯᱟᱞᱮᱱ? ᱦᱮᱸ, ᱵᱮᱥ ᱜᱮ, ᱵᱮᱥ ᱜᱮ᱾ ᱟᱹᱰᱤ ᱱᱟᱯᱟᱭ ᱠᱟᱛᱷᱟ᱾ ᱦᱳᱭ, ᱟᱫᱚ ᱵᱟᱝ ᱵᱤᱞᱚᱢ ᱠᱟᱛᱮ ᱜᱮ ᱯᱩᱭᱞᱩ ᱟᱵᱚ ᱥᱮᱨᱮᱧ ᱥᱮᱱ ᱵᱚᱱ ᱞᱟᱦᱟᱜᱼᱟ᱾ ᱛᱚᱵᱮ ᱚᱱᱟ ᱢᱟᱲᱟᱝ ᱨᱮ ᱟᱵᱚᱨᱮᱱ ᱚᱰᱤᱭᱮᱱᱥ ᱠᱚᱧ ᱵᱟᱲᱟᱭ ᱦᱚᱪᱚ ᱠᱚᱣᱟ ᱡᱮ ᱱᱚᱣᱟ SWS programme ᱫᱚ ᱪᱟᱪᱞᱟᱣ ᱞᱟᱹᱜᱤᱫ ᱛᱮ ᱜᱚᱲᱚ ᱥᱚᱯᱚᱦᱚᱫ ᱠᱚ ᱮᱢ ᱟᱠᱟᱫᱼᱟ joharmart.com᱾ ᱱᱚᱣᱟ ᱫᱚ ᱢᱤᱫ ᱥᱚᱯᱤᱝ ᱥᱟᱭᱤᱴ ᱠᱟᱱᱟ, ᱟᱯᱮ ᱱᱚᱣᱟ ᱨᱮᱯᱮ ᱵᱷᱤᱡᱤᱴ ᱫᱟᱲᱮᱭᱟᱜ ᱛᱟᱵᱚᱱᱟ᱾ ᱚᱱᱟ ᱥᱟᱶᱛᱮ ᱛᱩᱢᱟᱹᱞ, ᱱᱚᱣᱟ ᱛᱩᱢᱟᱹᱞ ᱫᱚ ᱱᱤᱛᱚᱜ ᱯᱷᱮᱥᱵᱩᱠ ᱨᱮ ᱟᱨ ᱤᱱᱥᱴᱟᱜᱨᱟᱢ ᱨᱮ ᱯᱮ ᱵᱷᱤᱡᱤᱴ ᱫᱟᱲᱮᱭᱟᱜᱼᱟ᱾ ᱱᱚᱣᱟ ᱦᱚᱸ ᱥᱚᱯᱤᱝ ᱥᱟᱭᱤᱴ ᱠᱟᱱ ᱜᱮᱭᱟ᱾ ᱟᱨ ᱚᱱᱟ ᱥᱟᱶᱛᱮ ᱢᱮᱱᱟᱜᱼᱟ tolgire.com, ᱱᱚᱣᱟ ᱫᱚ ᱢᱮᱴᱨᱤᱢᱳᱱᱤᱭᱟᱞ ᱥᱟᱭᱤᱴ ᱠᱟᱱᱟ, ᱱᱚᱰᱮ ᱦᱚᱸᱯᱮ ᱵᱷᱤᱡᱤᱴ ᱫᱟᱲᱮᱭᱟᱜ ᱛᱟᱵᱚᱱᱟ᱾ ᱫᱮᱞᱟᱝ ᱵᱟᱝ ᱵᱤᱞᱚᱢ ᱠᱟᱛᱮ ᱥᱮᱨᱮᱧ ᱜᱮ ᱢᱟᱲᱟᱝ ᱵᱚᱱ ᱟᱸᱡᱚᱢᱟ, ᱤᱱᱟᱹ ᱛᱟᱭᱚᱢ ᱵᱟᱹᱠᱤ ᱜᱟᱞᱚᱪ ᱵᱚᱱ ᱜᱟᱞᱢᱟᱨᱟᱣᱟ᱾ ᱢᱟ ᱮᱱᱠᱷᱟᱱ ᱥᱮᱨᱮᱧ ᱮᱛᱚᱦᱚᱵ ᱛᱟᱵᱚᱱ ᱢᱮ᱾ ᱪᱟᱸᱫᱚ ᱜᱮ ᱡᱚᱲᱟᱣ ᱱᱚᱣᱟ ᱢᱤᱞᱚᱱ, ᱩᱱᱤ ᱜᱮᱭ ᱚᱞᱟ ᱚᱞᱚᱝ ᱞᱤᱠᱷᱚᱱ᱾ ᱦᱚ, ᱪᱟᱸᱫᱚ ᱜᱮ ᱡᱚᱲᱟᱣ ᱱᱚᱣᱟ ᱢᱤᱞᱚᱱ, ᱩᱱᱤ ᱜᱮᱭ ᱚᱞᱟ ᱚᱞᱚᱝ ᱞᱤᱠᱷᱚᱱ᱾ ᱟᱹᱰᱤ ᱱᱟᱯᱟᱭ, ᱟᱹᱰᱤ ᱱᱟᱯᱟᱭ ᱥᱮᱨᱮᱧ, ᱟᱨ ᱥᱟᱶᱛᱮ ᱟᱹᱰᱤ ᱱᱟᱯᱟᱭ ᱜᱮᱢ ᱥᱮᱨᱮᱧ ᱟᱠᱟᱫ ᱛᱟᱵᱚᱱᱟ᱾ ᱟᱫᱚ ᱠᱟᱛᱷᱟ ᱦᱩᱭᱱᱟ, ᱱᱚᱣᱟ ᱥᱮᱨᱮᱧ ᱫᱚ ᱢᱟᱱᱮ ᱚᱠᱚᱭ ᱚᱞ ᱟᱠᱟᱫ ᱚᱱᱟ ᱵᱟᱲᱟᱭ ᱢᱮᱱᱟᱜᱼᱟ ᱵᱟᱝᱟ? ᱢᱤᱭᱩᱡᱤᱠ ᱫᱚ ᱟᱹᱵᱤᱱᱟᱜ ᱜᱮ᱾ ᱦᱮᱸ᱾ ᱟᱨ ᱥᱩᱥᱚᱢᱟ ᱫᱤ ᱛᱟᱹᱠᱤᱱᱟᱜ ᱥᱮᱨᱮᱧ᱾ ᱥᱮᱨᱮᱧ ᱠᱟᱱᱟ᱾ ᱟᱨ ᱡᱟᱛᱨᱟ ᱥᱚᱝ ᱠᱟᱱᱟ᱾ ᱡᱟᱛᱨᱟ ᱥᱚᱝ ᱠᱟᱱᱟ᱾ ᱵᱟᱰᱟᱭ ᱢᱮᱱᱟᱜᱼᱟ᱾ ᱴᱷᱤᱠ, ᱴᱷᱤᱠ᱾ ᱮᱠᱪᱩᱭᱮᱞᱤ ᱱᱚᱣᱟ ᱥᱮᱨᱮᱧ ᱫᱚ, ᱥᱮᱨᱮᱧ ᱚᱞ ᱫᱚ ᱥᱚᱢᱵᱷᱚᱵᱚᱛᱚ ᱦᱚᱨᱤᱢᱳᱦᱚᱱᱮ ᱚᱞ ᱟᱠᱟᱫᱼᱟ, ᱦᱚᱨᱤᱢᱳᱦᱚᱱ ᱦᱮᱢᱵᱨᱚᱢ᱾ ᱱᱚᱣᱟ ᱩᱱᱤᱭᱟᱜ ᱚᱱᱚᱞ ᱥᱮᱨᱮᱧ ᱞᱮᱠᱟᱜᱤᱧ ᱟᱹᱭᱠᱟᱹᱣᱮᱫᱼᱟ᱾ ᱩᱭᱦᱟᱹᱨ ᱵᱟᱹᱪᱩᱜ ᱟᱱᱟ, ᱡᱟᱛᱨᱟ ᱥᱚᱢᱚᱭ ᱨᱮᱭᱟᱜ ᱠᱟᱛᱷᱟ ᱠᱟᱱᱟ ᱮᱱᱦᱚᱸ᱾ ᱟᱫᱚ ᱱᱚᱣᱟ ᱦᱚᱸ ᱢᱤᱫ ᱡᱟᱛᱨᱟ ᱠᱟᱹᱦᱱᱤ ᱨᱮ ᱟᱹᱰᱤ, ᱠᱟᱹᱦᱱᱤ ᱪᱮᱛᱟᱱ ᱨᱮ ᱟᱹᱰᱤ ᱠᱚᱢᱯᱮᱠᱴ ᱛᱟᱦᱮᱸ ᱠᱟᱱᱟ᱾ ᱡᱟᱦᱟᱸᱭ ᱩᱱ ᱥᱚᱢᱚᱭ ᱠᱚᱠᱚ ᱧᱮᱞ ᱟᱠᱟᱫᱼᱟ, ᱡᱟᱛᱨᱟ ᱠᱚᱠᱚ ᱧᱮᱞ ᱟᱠᱟᱫᱼᱟ, ᱩᱱᱠᱩ ᱠᱚ ᱱᱚᱣᱟ ᱨᱮᱭᱟᱜ ᱯᱷᱤᱞᱤᱝᱥ ᱫᱚ ᱡᱚᱲᱟᱣ ᱢᱮᱱᱟᱜ ᱛᱟᱠᱚᱣᱟ᱾ ᱱᱚᱣᱟ ᱥᱮᱨᱮᱧ ᱠᱚ ᱟᱸᱡᱚᱢ ᱞᱮᱠᱷᱟᱱ ᱠᱚ ᱵᱩᱡᱷᱟᱹᱣ ᱫᱟᱲᱮᱭᱟᱜᱼᱟ, ᱚᱱᱟ ᱡᱟᱛᱨᱟ ᱠᱚ ᱢᱮᱫ ᱨᱮ ᱵᱷᱟᱥᱟᱣ ᱟᱠᱚᱣᱟ᱾ ᱛᱚ ᱚᱱᱠᱟᱜᱮ ᱱᱚᱣᱟ ᱠᱚ ᱟᱹᱰᱤᱜᱟᱱ ᱚᱱᱠᱟᱜᱮ ᱱᱟᱯᱟᱭ ᱱᱟᱯᱟᱭ ᱥᱮᱨᱮᱧ ᱛᱟᱦᱮᱸ ᱠᱟᱱᱟ ᱚᱱᱟ ᱥᱚᱢᱚᱭ ᱨᱮ᱾ ᱚᱱᱟ ᱵᱷᱤᱛᱤᱨ ᱨᱮ ᱱᱚᱣᱟ ᱢᱤᱫᱴᱟᱝ ᱥᱮᱨᱮᱧ ᱠᱟᱱᱟ, ᱟᱹᱰᱤ ᱵᱮᱥ ᱥᱮᱨᱮᱧ ᱜᱮᱢ ᱵᱟᱪᱷᱟᱣ ᱟᱠᱟᱫᱼᱟ ᱟᱨ ᱥᱮᱨᱮᱧ ᱦᱚᱸ ᱵᱮᱥ ᱜᱮᱢ ᱥᱮᱨᱮᱧ ᱟᱠᱟᱫᱼᱟ᱾ ᱥᱟᱹᱨᱤ ᱠᱟᱛᱷᱟ, ᱢᱟᱲᱟᱝ ᱠᱷᱚᱱᱟᱜ ᱡᱷᱚᱛᱚ ᱦᱚᱲ ᱜᱮ ᱟᱹᱰᱤ ᱵᱮᱥ ᱯᱮ ᱯᱟᱨᱯᱷᱚᱨᱢᱮᱫᱼᱟ, ᱵᱮᱥ ᱯᱮ ᱠᱚᱨᱟᱣᱮᱫᱼᱟ, ᱪᱷᱩᱴᱟᱹᱣ ᱨᱮ ᱢᱮᱱᱟᱜ ᱯᱮᱭᱟ, ᱚᱱᱟ ᱞᱟᱹᱜᱤᱫ ᱛᱮ ᱥᱟᱨᱦᱟᱣ᱾ ᱧᱮᱧᱮᱞᱤᱭᱟᱹ ᱠᱚ ᱥᱮ ᱚᱰᱤᱭᱮᱱᱥ ᱟᱜ ᱫᱩᱞᱟᱹᱲ ᱦᱚᱸ ᱟᱯᱮ ᱟᱭᱢᱟ ᱯᱮ ᱧᱟᱢᱮᱫᱼᱟ, ᱚᱱᱟ ᱞᱟᱹᱜᱤᱫ ᱛᱮᱦᱚᱸ ᱥᱟᱨᱦᱟᱣ᱾ ᱟᱨ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱱᱚᱣᱟ ᱯᱨᱳᱜᱨᱟᱢ ᱫᱚ ᱢᱩᱪᱟᱹᱫ ᱦᱩᱭᱩᱜᱼᱟ᱾ ᱟᱫᱚ ᱢᱩᱪᱟᱹᱫ ᱢᱟᱲᱟᱝ ᱨᱮ ᱫᱚᱥᱨᱟ ᱠᱟᱨᱛᱮ ᱧᱮᱧᱮᱞᱤᱭᱟᱹ ᱵᱚᱭᱦᱟ ᱢᱤᱥᱤ ᱠᱚ ᱥᱟᱱᱟᱢ ᱠᱚᱜᱮ ᱡᱚᱦᱟᱨ ᱪᱟᱞ ᱠᱟᱛᱮ, ᱟᱨ ᱚᱱᱟ ᱥᱟᱶᱛᱮ ᱟᱢ ᱦᱚᱸ ᱫᱚᱥᱨᱟ ᱡᱚᱦᱟᱨ ᱪᱟᱞ ᱠᱟᱛᱮ ᱯᱨᱳᱜᱨᱟᱢ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱡᱚᱦᱟᱨ ᱜᱮ᱾ ᱡᱚᱦᱟᱨ᱾